ᱜᱚᱢᱠᱮ, ᱱᱚᱣᱟ ᱡᱟᱦᱟᱸ ᱠᱚᱝᱠᱟᱴᱚᱞᱟ ᱡᱟᱦᱮᱨ ᱛᱟᱯᱮ, ᱱᱚᱣᱟ ᱫᱚ ᱠᱚᱞᱞᱟᱱᱤ ᱨᱮᱭᱟᱜ ᱟᱹᱰᱤ ᱢᱟᱨᱮ ᱡᱟᱦᱮᱨ ᱠᱟᱱᱟ ᱟᱨ ᱮᱠᱫᱚᱢ ᱯᱳᱭᱞᱳ ᱡᱟᱦᱮᱨ ᱠᱟᱱᱟ᱾ ᱟᱫᱚ ᱱᱚᱝᱠᱟᱱ ᱡᱟᱦᱮᱨ ᱨᱮ ᱛᱮᱦᱮᱧ ᱢᱟᱜ ᱢᱚᱬᱮ ᱯᱮ ᱵᱚᱸᱜᱟᱜ ᱠᱟᱱ ᱛᱟᱵᱚᱱᱟ, ᱪᱮᱫ ᱞᱮᱠᱟ ᱟᱹᱭᱠᱟᱹᱜ ᱠᱟᱱᱟ? ᱪᱮᱫ ᱮᱢ ᱢᱮᱱᱟ ᱱᱚᱣᱟ ᱤᱫᱤ ᱠᱟᱛᱮ? ᱛᱚ ᱱᱚᱣᱟ ᱫᱚ ᱯᱩᱭᱞᱩ ᱥᱮ ᱟᱹᱰᱤ ᱢᱟᱨᱮ ᱡᱟᱦᱮᱨ ᱠᱟᱱ ᱜᱮᱛᱟᱞᱮᱭᱟ᱾ ᱛᱚ ᱱᱚᱣᱟ ᱤᱫᱤ ᱠᱟᱛᱮ ᱛᱮᱦᱮᱧ ᱫᱚ ᱞᱟᱹᱭ ᱛᱮᱭᱟᱜ ᱫᱚ ᱱᱤᱭᱟᱹ ᱠᱟᱱᱟ ᱡᱮ ᱠᱟᱛᱷᱟᱱ ᱟᱞᱮ ᱫᱚ ᱱᱚᱣᱟ ᱡᱟᱦᱮᱨ ᱨᱮᱫᱚ 1970 ᱥᱟᱞ ᱠᱷᱚᱱᱟᱜ ᱵᱟᱦᱟ ᱜᱮᱞᱮ ᱵᱚᱸᱜᱟ ᱟᱹᱜᱩ ᱟᱠᱟᱫᱼᱟ᱾ ᱢᱮᱱᱠᱷᱟᱱ ᱱᱤᱭᱟᱹ ᱫᱷᱟᱣ ᱠᱟᱹᱡ ᱛᱟᱞᱟᱝ ᱟᱹᱛᱩ ᱨᱮ ᱟᱱᱟᱴ ᱮᱴᱠᱮᱴᱚᱬᱮ ᱦᱩᱭ ᱞᱮᱱ ᱛᱟᱞᱮᱭᱟ, ᱡᱮᱢᱚᱱ ᱰᱟᱝᱨᱟ ᱰᱟᱹᱝᱨᱤ ᱠᱚᱠᱚ ᱨᱩᱣᱟᱹ ᱵᱟᱲᱟ ᱞᱮᱱᱟ, ᱤᱱᱟᱹ ᱛᱟᱭᱚᱢ ᱦᱚᱲ ᱟᱵᱚ ᱟᱭᱳ ᱨᱩᱣᱟᱹ ᱠᱚ ᱦᱮᱡ ᱵᱟᱲᱟ ᱞᱮᱱᱟ᱾ ᱚᱱᱟ ᱠᱷᱟᱹᱛᱤᱨ ᱜᱮ ᱟᱞᱮ ᱯᱷᱟᱹᱜᱩᱱ ᱵᱚᱸᱜᱟ ᱥᱟᱹᱜᱩᱱ ᱢᱟᱦᱟ ᱨᱮ ᱵᱟᱝ ᱵᱚᱸᱜᱟ ᱠᱟᱛᱮᱫ ᱱᱤᱛᱚᱜ ᱱᱚᱣᱟ ᱢᱟᱜ ᱢᱚᱬᱮ ᱥᱮᱱ ᱞᱮ ᱰᱟᱦᱨᱟᱣ ᱟᱠᱟᱱᱟ᱾ ᱛᱚ ᱱᱚᱣᱟ ᱛᱮᱦᱮᱧ ᱦᱚᱸ ᱚᱠᱟᱞᱮ ᱠᱚᱨᱟᱣᱮᱫᱼᱟ, ᱱᱚᱣᱟ ᱦᱚᱸ ᱟᱹᱰᱤ ᱢᱟᱱᱮ ᱡᱚᱢᱚᱠ ᱥᱮᱞᱮᱫ ᱜᱮ ᱦᱩᱭᱩᱜ ᱠᱟᱱ ᱛᱟᱞᱮᱭᱟ ᱢᱮᱱᱛᱮ ᱞᱮ ᱟᱹᱭᱠᱟᱹᱣᱮᱫᱼᱟ᱾ ᱦᱳᱭ, ᱟᱫᱚ ᱟᱹᱰᱤ ᱡᱟᱭᱜᱟ ᱨᱮᱜᱮ ᱠᱚᱱᱴᱨᱳᱵᱷᱟᱨᱥᱤ ᱧᱮᱞᱚᱜ ᱠᱟᱱᱟ, ᱱᱚᱜᱼᱚᱭ ᱡᱮ ᱡᱟᱦᱮᱨ ᱥᱳᱲᱮ ᱨᱮᱭᱟᱜ ᱡᱟᱦᱟᱸ ᱵᱚᱦᱚᱜ ᱡᱤᱞ, ᱛᱚ ᱱᱚᱣᱟ ᱫᱚ ᱮᱠᱪᱩᱭᱮᱞᱤ ᱚᱠᱚᱭ ᱡᱚᱢ ᱩᱪᱤᱛ ᱠᱟᱱᱟ, ᱚᱠᱚᱭ ᱠᱚ ᱡᱚᱢᱟ? ᱱᱚᱣᱟ ᱠᱟᱹᱴᱤᱡ ᱵᱩᱴᱟᱹ ᱥᱤᱢ ᱞᱟᱹᱭ ᱞᱮᱠᱷᱟᱱ ᱱᱟᱯᱟᱭ ᱠᱚᱜᱼᱟ᱾ ᱟᱪᱪᱷᱟ, ᱱᱚᱰᱮ ᱫᱚ ᱱᱟᱦᱟᱜ ᱮᱠᱪᱩᱭᱮᱞᱤ ᱟᱞᱮ ᱫᱚ ᱱᱟᱦᱟᱜ ᱱᱤᱛ ᱦᱟᱹᱵᱤᱡ ᱛᱮ ᱡᱟ ᱟᱞᱮᱨᱮᱱ ᱢᱟᱨᱮ ᱦᱟᱯᱲᱟᱢ ᱠᱚ ᱥᱮ ᱟᱹᱜᱤᱞ ᱦᱟᱯᱲᱟᱢ ᱠᱚ ᱚᱠᱟ ᱠᱚ ᱫᱮᱠᱷᱟᱣ ᱦᱚᱴᱚ ᱟᱠᱟᱫ ᱞᱮᱭᱟ, ᱚᱱᱟ ᱤᱫᱤ ᱠᱟᱛᱮᱫ ᱜᱮ ᱱᱟᱦᱟᱜ ᱟᱞᱮ ᱫᱚ ᱚᱱᱟ ᱥᱤᱥᱴᱮᱢ ᱛᱮᱜᱮ ᱞᱮ ᱪᱟᱞᱟᱜ ᱠᱟᱱᱟ᱾ ᱛᱚ ᱚᱱᱟ ᱫᱚ ᱱᱚᱰᱮ ᱵᱚᱦᱚᱜ ᱡᱤᱞ ᱫᱚ ᱚᱠᱚᱭ ᱠᱚᱞᱮ ᱱᱤᱨᱵᱟᱲ ᱟᱠᱟᱫᱼᱟ, ᱩᱱᱠᱩ ᱠᱚᱜᱮ ᱞᱮ ᱡᱚᱢᱮᱜᱼᱟ᱾ ᱟᱨ ᱟᱭᱳ ᱦᱚᱲ ᱠᱚᱫᱚ ᱱᱟᱦᱟᱜ ᱱᱚᱰᱮ ᱫᱚ ᱚᱱᱟ ᱠᱚᱫᱚ ᱵᱟᱞᱮ ᱮᱢᱟ ᱠᱚ ᱠᱟᱱᱟ᱾ ᱛᱚ ᱟᱨ ᱮᱴᱟᱜᱟᱜ ᱢᱟᱱᱮ ᱥᱚᱲᱮ ᱫᱚ ᱱᱟᱦᱟᱜ ᱥᱟᱢᱮᱞᱟᱭ ᱛᱮ ᱡᱩᱫᱤ ᱱᱚᱜᱼᱚᱭ ᱱᱟᱦᱟᱜ ᱛᱟᱭᱚᱢ ᱛᱮ ᱡᱚᱠᱷᱚᱱ ᱵᱚᱸᱜᱟ ᱵᱩᱨᱩ ᱦᱩᱭ ᱥᱟᱹᱛ ᱠᱟᱛᱮ ᱡᱚᱠᱷᱚᱱ ᱱᱟᱭᱠᱮ ᱡᱟᱹᱛᱟᱭ, ᱤᱱᱟᱹ ᱯᱚᱨᱮ ᱚᱲᱟᱜ ᱤᱫᱤ ᱠᱟᱛᱮ ᱫᱚ ᱚᱱᱟ ᱫᱚ ᱚᱠᱚᱭ ᱚᱠᱟ ᱞᱮᱠᱟ ᱠᱚ ᱡᱚᱢᱮᱜᱼᱟ ᱱᱟᱦᱟᱜ, ᱚᱱᱟ ᱫᱚ ᱢᱟᱱᱟ ᱫᱚ ᱵᱟᱹᱪᱩᱜ ᱟᱹᱱᱤᱡ᱾ ᱢᱮᱱᱠᱷᱟᱱ ᱟᱞᱮ ᱱᱚᱰᱮ ᱡᱟᱦᱮᱨ ᱨᱮᱫᱚ ᱛᱤᱨᱞᱟᱹ ᱦᱚᱯᱚᱱ ᱫᱚ ᱡᱚᱢ ᱫᱚ ᱵᱟᱝ ᱜᱟᱱᱚᱜ ᱠᱟᱱᱟ᱾ ᱟᱨ ᱵᱚᱦᱚᱜ ᱡᱤᱞ ᱫᱚ ᱮᱠᱟᱞ ᱚᱠᱚᱭ ᱠᱚ ᱱᱤᱨᱵᱟᱨ ᱟᱠᱟᱫ ᱛᱟᱞᱮ, ᱥᱟᱯᱷᱟ ᱥᱩᱛᱨᱟᱹ ᱢᱮᱱᱟᱜ ᱟᱠᱟᱫ ᱵᱚᱱ, ᱩᱱᱠᱩ ᱠᱚᱜᱮ ᱠᱚ ᱡᱚᱢᱟ᱾ ᱦᱳᱭ, ᱟᱫᱚ ᱠᱤᱪᱷᱩ ᱡᱟᱭᱜᱟ ᱨᱮ ᱧᱮᱞᱚᱜ ᱠᱟᱱᱟ ᱟᱨ ᱟᱸᱡᱚᱢ ᱦᱚᱸ ᱟᱸᱡᱚᱢᱚᱜ ᱠᱟᱱᱟ ᱡᱮ ᱱᱟᱭᱠᱮ ᱨᱮᱱ ᱦᱚᱲ ᱜᱮ ᱥᱮ ᱱᱟᱭᱠᱮ ᱨᱮᱱ ᱡᱟᱦᱟᱸᱭ ᱜᱩᱥᱴᱤ ᱠᱚ ᱢᱮᱱᱟᱜ ᱠᱚᱣᱟ, ᱱᱩᱠᱩ ᱜᱮ ᱪᱮᱛᱟ ᱚᱱᱟ ᱫᱚᱠᱚ ᱡᱚᱢ ᱫᱟᱲᱮᱭᱟᱜᱼᱟ᱾ ᱟᱫᱚ ᱱᱚᱣᱟ ᱫᱚ ᱛᱤᱱᱟᱹᱜ ᱴᱷᱤᱠᱟ? ᱛᱚ ᱡᱤᱱᱤᱥᱴᱟ ᱦᱩᱭᱩᱜ ᱠᱟᱱᱟ, ᱱᱚᱰᱮ ᱦᱚᱸ ᱟᱞᱮ ᱫᱚ ᱚᱱᱠᱟ ᱫᱷᱟᱨᱟ ᱜᱮ, ᱢᱟᱱᱮ ᱱᱟᱭᱠᱮ ᱨᱮᱱ ᱟᱡᱟᱜ ᱜᱟᱛᱟᱠ ᱨᱤᱱ ᱜᱮ ᱱᱟᱦᱟᱜ ᱥᱮ ᱟᱡ ᱨᱤᱱ ᱜᱮ, ᱩᱱᱠᱩ ᱜᱮ ᱱᱚᱰᱮ ᱦᱚᱸᱞᱮ ᱮᱢᱟ ᱠᱚ ᱠᱟᱱᱟ᱾ ᱚᱱᱟ ᱥᱟᱶᱛᱮ ᱟᱠᱚᱨᱮᱱ ᱢᱟᱱᱮ ᱜᱩᱥᱴᱤ ᱥᱟᱶᱛᱮ ᱡᱟᱶᱟᱭ ᱠᱚ ᱚᱠᱚᱭ ᱢᱮᱱᱟᱜ ᱠᱚᱣᱟ, ᱩᱱᱠᱩ ᱠᱚᱦᱚᱸ ᱱᱚᱰᱮ ᱫᱚᱠᱚ ᱡᱚᱢ ᱫᱟᱲᱮᱭᱟᱜ ᱠᱟᱱᱟ᱾ ᱢᱟᱱᱮ ᱩᱱᱠᱩ ᱦᱚᱸᱠᱚ ᱡᱚᱢ ᱫᱟᱲᱮᱭᱟᱜ ᱠᱟᱱᱟ? ᱦᱮᱸ, ᱦᱮᱸ᱾ ᱛᱚ ᱟᱨ ᱤᱱᱟᱹ ᱥᱟᱶᱛᱮ ᱱᱚᱰᱮ ᱞᱟᱹᱭ ᱜᱟᱱᱚᱜ ᱠᱟᱱᱟ, ᱡᱮᱦᱮᱛᱩ ᱚᱠᱚᱭ ᱱᱟᱭᱠᱮ ᱠᱟᱱᱟᱭ, ᱩᱱᱠᱩ ᱜᱮ ᱱᱟᱦᱟᱜ ᱡᱚᱛᱚ ᱨᱚᱠᱚᱢ ᱛᱮ, ᱢᱟᱱᱮ ᱟᱵᱚ ᱫᱚ ᱯᱟᱛᱟ ᱵᱚᱸᱜᱟ ᱠᱚ ᱦᱮᱱᱟᱜᱼᱟ, ᱟᱹᱰᱤ ᱠᱤᱪᱷᱩ ᱜᱮ ᱢᱮᱱᱟᱜᱼᱟ᱾ ᱛᱚ ᱥᱟᱱᱟᱢ ᱫᱚ ᱱᱟᱦᱟᱜ ᱚᱱᱟ ᱠᱚᱫᱚ ᱵᱚᱸᱜᱟ ᱵᱩᱨᱩ ᱚᱱᱠᱟ ᱠᱟᱛᱮ ᱫᱚ ᱱᱟᱦᱟᱜ ᱵᱟᱠᱚ ᱛᱟᱦᱮᱱ ᱠᱟᱱ ᱛᱮᱜᱮ, ᱱᱚᱣᱟ ᱫᱚ ᱟᱠᱚ ᱟᱠᱚ ᱞᱮᱠᱟ ᱛᱮᱜᱮ ᱱᱤᱨᱵᱟᱨ ᱠᱟᱛᱮᱫ ᱥᱮ ᱥᱟᱯᱷᱟ ᱥᱩᱛᱨᱟᱹ ᱛᱟᱦᱮᱸ ᱠᱟᱛᱮᱫ ᱚᱱᱟ ᱫᱚ ᱮᱠᱟᱞ ᱟᱠᱚ ᱜᱮᱠᱚ ᱡᱚᱢᱮᱜᱼᱟ, ᱚᱛ ᱨᱮ ᱧᱩᱨ ᱠᱟᱛᱮᱫ ᱚᱱᱟ ᱫᱚ ᱟᱠᱚ ᱜᱮᱠᱚ ᱡᱚᱢᱮᱜᱼᱟ ᱥᱮ ᱩᱱᱠᱩ ᱜᱮᱠᱚ ᱡᱚᱢ ᱦᱚᱪᱚᱣᱟᱜᱼᱟ᱾ ᱫᱤᱠᱩ ᱠᱚᱣᱟᱜ ᱡᱟᱦᱟᱸ ᱛᱤᱱᱟᱹᱜ ᱜᱮ ᱪᱷᱟᱹᱛᱤᱠ ᱠᱚᱣᱟᱜ ᱢᱟᱱᱮ ᱢᱚᱱᱫᱤᱨ ᱠᱚ, ᱢᱚᱥᱡᱤᱫ ᱠᱚ ᱢᱮᱱᱟᱜᱼᱟ, ᱟᱫᱚ ᱱᱚᱣᱟ ᱫᱚ ᱩᱱᱠᱩ ᱫᱚᱠᱚ ᱨᱮᱡᱤᱥᱴᱨᱮᱥᱚᱱ ᱦᱚᱪᱚ ᱠᱟᱜᱼᱟ᱾ ᱱᱚᱣᱟ ᱡᱟᱦᱮᱨ ᱠᱤ ᱟᱯᱮ ᱯᱮ ᱨᱮᱡᱤᱥᱴᱨᱮᱥᱚᱱ ᱦᱚᱪᱚ ᱟᱠᱟᱫ ᱱᱤᱛ ᱦᱟᱹᱵᱤᱡ? ᱛᱚ ᱱᱤᱛ ᱦᱟᱹᱵᱤᱡ ᱟᱞᱮ ᱫᱚ ᱨᱮᱡᱤᱥᱴᱨᱮᱥᱚᱱ ᱫᱚ ᱵᱟᱝ ᱦᱩᱭ ᱟᱠᱟᱱ ᱛᱟᱞᱮᱭᱟ, ᱢᱮᱱᱫᱟ ᱚᱱ ᱯᱨᱚᱥᱮᱥ ᱨᱮ ᱢᱮᱱᱟᱜ ᱛᱟᱞᱮᱭᱟ᱾ ᱛᱚ ᱱᱚᱰᱮ ᱠᱚᱞᱞᱟᱱᱤ SDO ᱨᱮ ᱥᱮ ᱵᱷᱩᱢᱤ ᱰᱤᱯᱟᱨᱴᱢᱮᱱᱴ ᱨᱮ ᱟᱞᱮ ᱫᱚᱞᱮ ᱮᱢ ᱟᱠᱟᱫ ᱯᱮᱯᱟᱨᱥ ᱠᱚᱫᱚ ᱡᱚᱛᱚ ᱠᱤᱪᱷᱩ ᱜᱮ᱾ ᱛᱚ ᱢᱚᱴᱟᱢᱩᱴᱤ ᱱᱚᱜᱼᱚᱭ ᱠᱚᱨᱳᱱᱟ ᱞᱟᱦᱟ ᱤᱭᱟᱨ ᱠᱷᱚᱱᱟᱜ ᱟᱞᱮ ᱞᱮ ᱯᱨᱚᱥᱮᱥᱤᱝ ᱫᱚ ᱪᱟᱹᱞᱩ ᱟᱠᱟᱱ ᱜᱮᱭᱟ, ᱡᱮᱦᱮᱛᱩ ᱟᱞᱮᱭᱟᱜ ᱠᱟᱹᱢᱤ ᱟᱴᱠᱟᱣ ᱟᱠᱟᱱᱟ, ᱱᱚᱣᱟ ᱠᱚᱨᱳᱱᱟ ᱠᱷᱟᱹᱛᱤᱨ ᱟᱴᱠᱟᱣ ᱞᱮᱱᱟ᱾ ᱛᱚ ᱱᱤᱭᱟᱹ ᱫᱷᱟᱣ ᱱᱤᱭᱟᱹ ᱵᱷᱤᱛᱤᱨ ᱨᱮᱜᱮ ᱱᱟᱜ ᱦᱚᱭᱛᱳ ᱦᱩᱭᱩᱜ ᱛᱟᱞᱮᱭᱟ᱾ ᱛᱚ ᱵᱟᱝ ᱦᱩᱭᱩᱜᱼᱟ ᱞᱮᱠᱟᱱᱟᱜ ᱫᱚ ᱟᱥᱟ ᱫᱚ ᱵᱟᱹᱪᱩᱜ ᱟᱹᱱᱤᱡ, ᱛᱚ ᱦᱩᱭᱩᱜ ᱜᱮᱭᱟ ᱱᱟᱜ᱾ ᱟᱨ ᱵᱟᱝ ᱦᱩᱭᱩᱜ ᱨᱮᱦᱚᱸ ᱱᱟᱜ ᱟᱞᱮ ᱡᱟᱦᱟᱸ ᱞᱮᱠᱟ ᱛᱮᱜᱮ ᱱᱚᱣᱟ ᱨᱮᱡᱤᱥᱴᱟᱨ ᱫᱚᱞᱮ ᱠᱚᱨᱟᱣᱮᱫ ᱜᱮᱭᱟ ᱱᱟᱜ, ᱨᱮᱡᱤᱥᱴᱨᱤ ᱫᱚ ᱮᱱᱛᱮ᱾ ᱟᱪᱪᱷᱟ ᱜᱚᱢᱠᱮ, ᱱᱚᱣᱟ ᱴᱚᱞᱟ ᱨᱮ, ᱟᱯᱮᱭᱟᱜ ᱡᱟᱦᱟᱸ ᱴᱚᱞᱟ, ᱱᱚᱰᱮ 110 ᱚᱲᱟᱜ ᱞᱮᱠᱟ ᱦᱚᱲ ᱢᱮᱱᱟᱜ ᱠᱚᱣᱟ᱾ ᱟᱫᱚ ᱱᱩᱠᱩ ᱪᱮᱫ ᱞᱮᱠᱟ ᱨᱮᱯᱮ ᱢᱮᱱᱮᱡᱽᱢᱮᱱᱴ ᱮᱫ ᱠᱚᱣᱟ ᱱᱚᱜᱼᱚ ᱱᱚᱝᱠᱟ, ᱱᱚᱜᱼᱚ ᱱᱚᱣᱟ ᱯᱩᱡᱟᱹ ᱯᱟᱨᱵᱚᱱ ᱠᱚᱨᱮ ᱵᱟ ᱠᱳᱱᱳ ᱢᱤᱴᱤᱝ ᱢᱤᱪᱷᱤᱞ ᱠᱚᱨᱮ? ᱛᱚ ᱢᱮᱱᱮᱡᱽ ᱢᱮᱱᱛᱮ ᱫᱚ ᱱᱟᱜ ᱟᱞᱮ ᱱᱚᱰᱮ 110ᱴᱤ ᱚᱲᱟᱜ ᱨᱮᱫᱚ ᱥᱟᱹᱨᱤᱜᱮ ᱢᱤᱫᱴᱤᱡ, ᱢᱟᱱᱮ ᱱᱩᱱ ᱢᱟᱨᱟᱝ ᱫᱚ ᱫᱤᱥᱚᱢ ᱠᱚᱨᱮ ᱡᱟᱦᱟᱸ ᱠᱚᱨᱮ ᱜᱮ ᱪᱟᱞᱟᱣ ᱵᱟᱲᱟ ᱦᱩᱭ ᱠᱟᱱᱟ ᱥᱮ ᱟᱯᱱᱟᱨᱟᱜ ᱡᱟᱱᱟᱢ ᱫᱤᱥᱚᱢ ᱠᱚᱨᱮ ᱱᱩᱱᱟᱹᱜ ᱥᱟᱸᱜᱮ ᱫᱚ ᱵᱟᱹᱪᱩᱜ ᱟᱠᱟᱫ ᱠᱚᱣᱟ ᱢᱤᱫᱴᱤᱡ ᱟᱹᱛᱩ ᱨᱮᱫᱚ᱾ ᱦᱚᱭᱛᱳ 50-60ᱴᱤ ᱦᱟᱰᱞᱤ ᱢᱮᱱᱟᱜ ᱟᱠᱟᱫ ᱠᱚᱣᱟ᱾ ᱢᱮᱱᱠᱷᱟᱱ ᱱᱚᱰᱮ ᱫᱚ ᱟᱞᱮ ᱫᱚ ᱱᱚᱣᱟ 110ᱴᱤ ᱚᱲᱟᱜ ᱪᱟᱪᱞᱟᱣ ᱠᱷᱟᱹᱛᱤᱨ ᱟᱞᱮ ᱢᱟᱹᱡᱷᱤ ᱜᱚᱰᱮᱛ ᱵᱚᱞ ᱵᱷᱟᱹᱭ ᱢᱟ ᱢᱮᱱᱟᱜ ᱠᱚᱜᱮᱭᱟ, ᱚᱱᱟ ᱥᱟᱶᱛᱮ ᱟᱞᱮ ᱱᱚᱰᱮ ᱫᱚ ᱢᱚᱬᱮ ᱜᱚᱴᱟᱝ ᱜᱨᱩᱯ ᱞᱮ ᱫᱚᱦᱚ ᱟᱠᱟᱫᱼᱟ᱾ ᱜᱨᱩᱯ ᱠᱟᱛᱮ ᱞᱮ ᱦᱟᱹᱴᱤᱧ ᱟᱠᱟᱫ ᱠᱚᱣᱟ᱾ ᱡᱟᱜᱮ ᱫᱩᱲᱩᱵ ᱛᱤᱸᱜᱩᱱ ᱦᱩᱭᱩᱜᱼᱟ, ᱟᱞᱮ ᱫᱚ ᱯᱩᱭᱞᱩ ᱩᱱᱠᱩ ᱜᱨᱩᱯ ᱨᱮᱱ ᱞᱤᱰᱟᱨ ᱥᱟᱞᱟᱜ ᱞᱮ ᱨᱚᱯᱚᱲᱟ᱾ ᱟᱞᱮ ᱢᱟᱹᱡᱷᱤ ᱜᱚᱰᱮᱛ ᱚᱠᱚᱭ ᱱᱟᱜ ᱦᱮᱱᱟᱜ ᱞᱮᱭᱟ, ᱯᱟᱸᱪ ᱵᱷᱟᱹᱭ ᱚᱠᱚᱭ ᱢᱮᱱᱟᱜ ᱞᱮ ᱫᱚ, ᱩᱱᱠᱩ ᱦᱩᱭᱟᱹ ᱛᱮᱜᱮ ᱟᱞᱮ ᱞᱮ ᱫᱩᱲᱩᱵᱼᱟ ᱛᱮᱞᱮ ᱨᱚᱯᱚᱲ ᱠᱟᱱᱟ᱾ ᱟᱫᱚ ᱚᱱᱠᱟ ᱛᱮᱜᱮ ᱱᱤᱛ ᱦᱟᱹᱵᱤᱡ ᱛᱮ ᱟᱱᱟᱴ ᱮᱴᱠᱮᱴᱚᱬᱮ ᱫᱚ ᱵᱟᱝ ᱦᱩᱭ ᱟᱠᱟᱱᱟ, ᱟᱹᱰᱤ ᱱᱟᱯᱟᱭ ᱛᱮᱜᱮ ᱡᱟᱞᱟᱠ ᱢᱚᱡᱽ ᱛᱮᱜᱮ ᱪᱟᱹᱞᱩᱜ ᱠᱟᱱ ᱛᱟᱞᱮᱭᱟ᱾ ᱦᱮᱸ, ᱟᱱᱟᱴ ᱮᱴᱠᱮᱴᱚᱬᱮ ᱫᱚ ᱚᱱᱠᱟ ᱫᱚ ᱵᱟᱹᱪᱩᱜ ᱟᱹᱱᱤᱡ᱾ ᱢᱮᱱ ᱠᱟᱛᱷᱟ ᱦᱩᱭᱩᱜ ᱠᱟᱱᱟ, ᱟᱵᱚ ᱡᱩᱫᱤ ᱡᱟᱦᱟᱱᱟᱜ ᱨᱮᱜᱮ ᱛᱚ ᱚᱠᱚᱭ ᱠᱚᱠᱚ ᱪᱮᱛᱟᱱ ᱢᱚᱦᱚᱞ ᱨᱮ ᱢᱮᱱᱟᱜ ᱠᱚ, ᱢᱟᱱᱮ ᱰᱤᱯᱟᱨᱴᱢᱮᱱᱴ, ᱢᱟᱱᱮ ᱟᱵᱚ ᱱᱚᱣᱟ ᱡᱮᱢᱚᱱ ᱢᱟᱹᱡᱷᱤ ᱜᱚᱰᱮᱛ ᱦᱮᱱᱟᱜ ᱠᱚᱣᱟ, ᱱᱩᱠᱩᱣᱟᱜ ᱠᱟᱛᱷᱟ ᱥᱮ ᱱᱩᱠᱩᱣᱟᱜ ᱟᱹᱨᱤ ᱛᱮ ᱪᱟᱹᱞᱩ ᱞᱮᱱᱠᱷᱟᱱ ᱡᱟᱹᱱᱤᱡ ᱠᱷᱟᱱ ᱟᱵᱚᱣᱟᱜ ᱫᱚ ᱟᱱᱟᱴ ᱮᱴᱠᱮᱴᱚᱬᱮ ᱫᱚ ᱵᱟᱝ ᱦᱩᱭ ᱨᱮᱱᱟᱜ ᱠᱟᱛᱷᱟ ᱠᱟᱱᱟ᱾ ᱛᱚ ᱚᱱᱟ ᱚᱱᱩᱥᱟᱨ ᱛᱮᱜᱮ ᱟᱞᱮ ᱫᱚ ᱱᱤᱛ ᱦᱟᱹᱵᱤᱡ ᱦᱚᱸ ᱚᱱᱠᱟᱱᱟᱜ ᱟᱱᱟᱴ ᱮᱴᱠᱮᱴᱚᱬᱮ ᱫᱚ ᱵᱟᱞᱮ ᱧᱟᱢ ᱟᱠᱟᱫᱼᱟ, ᱥᱮ ᱟᱹᱰᱤ ᱱᱟᱯᱟᱭ ᱛᱮᱜᱮ ᱪᱟᱹᱞᱩᱜ ᱠᱟᱱ ᱜᱮᱛᱟᱞᱮᱭᱟ᱾ ᱟᱪᱪᱷᱟ, ᱫᱤᱠᱩ ᱠᱚᱣᱟᱜ ᱯᱩᱡᱟᱹ ᱯᱟᱨᱵᱚᱱ ᱨᱮ ᱧᱮᱞ ᱟᱠᱟᱱᱟ, ᱩᱱᱠᱩ ᱫᱚ ᱡᱚᱢ ᱧᱩ ᱠᱟᱛᱷᱟ ᱦᱮᱡ ᱞᱮᱱᱠᱷᱟᱱ ᱜᱮ ᱢᱤᱫ ᱴᱷᱮᱱ ᱵᱮᱱᱟᱣ ᱠᱟᱛᱮ ᱠᱚ ᱡᱚᱢᱟ᱾ ᱟᱨ ᱢᱮᱱᱠᱷᱟᱱ ᱟᱵᱚ ᱱᱚᱣᱟ ᱡᱟᱦᱮᱨ ᱠᱚᱨᱮ ᱧᱮᱞᱚᱜ ᱠᱟᱱᱟ ᱡᱮ ᱡᱮ ᱡᱟᱨ ᱵᱚᱱ ᱥᱚᱲᱮᱭᱮᱫᱼᱟ, ᱟᱫᱚ ᱱᱚᱰᱮ ᱢᱟ ᱡᱩᱢᱤᱫ ᱢᱟ ᱵᱟᱝ ᱧᱮᱞᱚᱜ ᱠᱟᱱ ᱫᱚ ᱜᱚᱢᱠᱮ᱾ ᱟᱫᱚ ᱵᱟᱝᱠᱷᱟᱱ ᱟᱵᱚ ᱢᱟᱵᱚᱱ ᱞᱟᱹᱭᱟ ᱡᱮ ᱡᱷᱚᱛᱚ ᱵᱚᱱ ᱡᱩᱢᱤᱫᱚᱜᱼᱟ, ᱡᱩᱢᱤᱫ ᱠᱟᱛᱷᱟ ᱵᱚᱱ ᱢᱮᱱᱮᱫᱼᱟ, ᱟᱵᱚᱨᱮᱱ ᱜᱟᱶᱛᱟ ᱠᱚ ᱡᱟ ᱢᱮᱱᱟᱜ ᱠᱚᱣᱟ ᱡᱚᱛᱚ ᱡᱩᱢᱤᱫ ᱠᱟᱛᱷᱟ ᱵᱚᱱ ᱢᱮᱱᱮᱫᱼᱟ᱾ ᱢᱮᱱᱠᱷᱟᱱ ᱱᱚᱰᱮ ᱧᱮᱞᱚᱜ ᱠᱟᱱᱟ, ᱱᱚᱰᱮ ᱫᱚ ᱪᱮᱫᱟᱜ ᱜᱚᱴᱟ ᱜᱮ ᱧᱮᱞᱮᱫᱼᱟ ᱵᱚᱱ ᱡᱮ ᱡᱮ ᱡᱟᱨ ᱜᱮᱵᱚᱱ ᱥᱚᱲᱮᱭᱮᱫᱼᱟ, ᱟᱫᱚ ᱱᱚᱰᱮ ᱪᱮᱫᱟᱜ ᱡᱩᱢᱤᱫ ᱵᱟᱝ ᱦᱤᱡᱩᱜ ᱠᱟᱱᱟ? ᱦᱮᱸ, ᱴᱷᱤᱠ, ᱴᱷᱤᱠ᱾ ᱛᱚ ᱠᱟᱛᱷᱟ ᱫᱚ ᱦᱩᱭᱩᱜ ᱠᱟᱱᱟ, ᱥᱟᱸᱜᱮ ᱞᱮᱱᱠᱷᱟᱱ ᱢᱤᱫᱴᱮᱱ ᱟᱱᱟᱴ ᱮᱴᱠᱮᱴᱚᱬᱮ ᱛᱟᱦᱮᱱ ᱜᱮᱭᱟ᱾ ᱛᱚ ᱚᱱᱟ ᱥᱟᱶᱛᱮ ᱫᱤᱠᱩᱣᱟᱜ ᱚᱠᱟ, ᱢᱟᱱᱮ, ᱪᱮᱫ ᱤᱧ ᱞᱟᱹᱭᱟ, ᱡᱮ ᱡᱚᱢ ᱢᱤᱫ ᱠᱟᱛᱷᱟ, ᱩᱱᱠᱩ ᱫᱚ, ᱢᱟᱱᱮ, ᱟᱠᱚᱛᱮ ᱪᱚᱸᱫᱟ ᱠᱟᱛᱮ ᱫᱚ ᱛᱤᱥ ᱨᱮᱦᱚᱸ ᱱᱟᱜ ᱚᱱᱠᱟᱱᱟᱜ ᱢᱮᱫ ᱞᱩᱛᱩᱨ ᱨᱮᱫᱚ ᱵᱟᱝ ᱦᱮᱡ ᱟᱠᱟᱱᱟ᱾ ᱩᱱᱠᱩ ᱫᱚ ᱢᱤᱫᱴᱤᱡ ᱠᱮᱴᱟᱨᱤᱝ ᱥᱮ ᱢᱤᱫᱴᱤᱡ ᱮᱴᱟᱜ ᱠᱚ ᱢᱤᱫᱴᱤᱡ ᱟᱺᱜᱤᱵᱷᱟᱨ ᱠᱚ ᱮᱢᱟ ᱠᱚᱣᱟ᱾ ᱢᱮᱱᱠᱷᱟᱱ ᱱᱚᱰᱮ ᱫᱚ ᱪᱤᱠᱟᱹᱜ ᱠᱟᱱᱟ, ᱟᱵᱚ ᱫᱚ ᱥᱮᱛᱟᱜ ᱠᱷᱚᱱᱟᱜ ᱵᱚᱸᱜᱟ ᱵᱩᱨᱩ ᱥᱚᱡᱽ ᱦᱮᱡ ᱠᱟᱛᱮ, ᱱᱟᱭᱠᱮ ᱵᱟᱵᱟ ᱛᱤ ᱛᱮ ᱱᱚᱰᱮ ᱵᱚᱸᱜᱟ ᱵᱩᱨᱩ ᱦᱩᱭ ᱥᱟᱹᱛ ᱠᱟᱛᱮ, ᱟᱵᱚ ᱫᱟᱲᱮ ᱠᱚ ᱛᱚᱯᱟᱜ ᱠᱟᱛᱮ, ᱤᱱᱟᱹ ᱯᱚᱨᱮ ᱟᱯᱟᱱ ᱟᱹᱯᱤᱱᱟᱜ ᱡᱮ ᱟᱵᱚ ᱱᱤᱡᱮ ᱱᱤᱡᱮᱛᱮ ᱠᱚᱨᱟᱣ ᱠᱟᱛᱮᱫ ᱥᱮ ᱤᱭᱟᱹ ᱠᱟᱛᱮᱫ ᱵᱚᱸᱜᱟ ᱵᱷᱳᱜᱽ ᱞᱮᱠᱟ ᱠᱟᱛᱮᱫ ᱜᱮᱵᱚᱱ ᱡᱚᱢᱮᱜᱼᱟ᱾ ᱛᱚ ᱱᱚᱰᱮ ᱫᱚ ᱤᱧ ᱫᱚᱧ ᱢᱚᱱᱮᱭᱟ, ᱡᱮᱦᱮᱛᱩ ᱟᱵᱚᱣᱟᱜ, ᱢᱟᱱᱮ ᱟᱵᱚ ᱞᱮᱠᱟ ᱛᱮᱜᱮ ᱵᱚᱱ ᱠᱚᱨᱟᱣᱮᱜᱼᱟ, ᱚᱱᱟ ᱠᱷᱟᱹᱛᱤᱨ ᱜᱮ ᱠᱷᱩᱵ ᱮᱠᱴᱟ ᱟᱱᱟᱴ ᱨᱮᱱᱟᱜ ᱠᱟᱛᱷᱟ ᱫᱚ ᱵᱟᱝ ᱠᱟᱱᱟ᱾ ᱟᱨ ᱡᱮᱦᱮᱛᱩ ᱡᱟᱹᱥᱛᱤ ᱜᱮᱭᱟᱵᱚᱱ, ᱚᱱᱟ ᱠᱷᱟᱹᱛᱤᱨ ᱜᱮ ᱱᱚᱰᱮ ᱫᱚ ᱠᱟᱹᱡ ᱛᱟᱞᱟᱝ ᱦᱟᱱᱛᱮ ᱱᱟᱛᱮ ᱦᱩᱭ ᱫᱟᱲᱮᱭᱟᱜᱼᱟ, ᱴᱟᱭᱢᱤᱝ ᱨᱮᱱᱟᱜ ᱵᱮᱯᱟᱨ ᱦᱮᱱᱟᱜᱼᱟ᱾ ᱛᱚ ᱚᱱᱟ ᱠᱷᱟᱹᱛᱤᱨ ᱜᱮ ᱤᱧ ᱫᱩᱧ ᱞᱟᱹᱭᱟ, ᱱᱚᱣᱟ ᱚᱠᱟ ᱥᱤᱥᱴᱮᱢ ᱛᱮ ᱢᱮᱱᱟᱜᱼᱟ, ᱛᱚ ᱠᱷᱩᱵ ᱮᱠᱴᱟ ᱟᱱᱟᱴ ᱠᱟᱛᱷᱟ ᱫᱚ ᱵᱟᱝ ᱠᱟᱱᱟ᱾ ᱟᱨ ᱫᱤᱠᱩ ᱫᱚ ᱟᱠᱚ ᱫᱚ ᱱᱤᱡᱮ ᱛᱮᱫᱚ ᱵᱟᱠᱚ ᱪᱚᱸᱫᱟᱭ ᱫᱚ, ᱩᱱᱠᱩ ᱢᱟ ᱠᱮᱴᱟᱨᱤᱝ ᱵᱟᱠᱷᱟᱱ ᱡᱟᱦᱟᱸᱭ ᱢᱤᱫᱴᱤᱡ ᱠᱚ ᱰᱮᱠᱳᱨᱮᱴᱚᱨ ᱠᱚ ᱮᱢᱟᱫ ᱛᱮ ᱱᱚᱣᱟ, ᱚᱱᱟ ᱠᱷᱟᱹᱛᱤᱨ ᱩᱱᱠᱩᱣᱟᱜ ᱥᱟᱞᱟᱜ ᱟᱵᱚᱣᱟᱜ ᱫᱚ ᱢᱤᱫ ᱞᱮᱠᱷᱟᱱ ᱫᱚ ᱵᱟᱭ ᱜᱟᱱᱚᱜᱼᱟ᱾ ᱱᱤᱭᱟᱹ ᱜᱮ ᱤᱧ ᱫᱩᱧ ᱞᱟᱹᱭᱟ᱾ ᱛᱮᱦᱮᱧᱟᱜ ᱢᱟᱜ ᱢᱚᱬᱮ ᱫᱤᱱ ᱠᱷᱚᱱ ᱟᱵᱚᱨᱮᱱ ᱟᱹᱫᱤᱢ ᱠᱚ ᱠᱷᱮᱨᱣᱟᱞ ᱠᱚ ᱪᱮᱫ ᱠᱟᱛᱷᱟᱢ ᱮᱢᱟ ᱠᱚᱣᱟ, ᱪᱮᱫ ᱵᱟᱨᱛᱟᱢ ᱮᱢᱟ ᱠᱚᱣᱟ? ᱛᱮᱦᱮᱧᱟᱜ ᱢᱟᱜ ᱢᱚᱬᱮ ᱨᱮᱱᱟᱜ ᱠᱷᱟᱱ ᱢᱟ ᱱᱚᱣᱟ ᱞᱟᱹᱭ ᱫᱚ ᱱᱤᱭᱟᱹ ᱠᱟᱱᱟ, ᱢᱮᱱ ᱠᱟᱛᱷᱟ ᱱᱤᱛᱚᱜ ᱡᱟ ᱚᱵᱚᱥᱛᱷᱟ, ᱩᱱᱫᱤᱱ ᱦᱚᱭᱛᱳ ᱵᱩᱜᱤ ᱵᱟᱹᱲᱤᱡ ᱱᱟᱯᱟᱭ ᱛᱟᱦᱮᱱ ᱠᱷᱟᱹᱛᱤᱨ, ᱱᱤᱛᱚᱜ ᱫᱚ ᱢᱮᱱᱠᱷᱟᱱ ᱵᱩᱜᱤ ᱵᱟᱹᱲᱤᱡ ᱥᱟᱶᱛᱮ ᱱᱤᱭᱟᱹ ᱴᱩᱠᱩ ᱤᱧᱤᱧ ᱞᱟᱹᱭᱟ ᱡᱮ ᱦᱟᱯᱮᱱ ᱫᱤᱱ ᱨᱮ ᱯᱚᱯᱚᱝᱲᱟ ᱞᱟᱹᱜᱤᱫ ᱡᱟᱛᱮ ᱟᱵᱚ ᱤᱭᱩᱱᱤᱴᱤ ᱡᱟᱛᱮ ᱛᱟᱦᱮᱱ ᱛᱟᱵᱚᱱ ᱢᱟ, ᱟᱨ ᱤᱭᱩᱱᱤᱴᱤ ᱵᱟᱝ ᱛᱟᱦᱮᱸ ᱞᱮᱱᱠᱷᱟᱱ ᱱᱚᱣᱟ ᱫᱷᱟᱹᱨᱛᱤ ᱨᱮ ᱱᱤᱛᱚᱜ ᱵᱟᱧᱪᱟᱣ ᱠᱤᱱᱛᱩ ᱥᱮ ᱟᱯᱱᱟᱨᱟᱜ ᱩᱯᱨᱩᱢ ᱡᱩᱫᱤ ᱵᱟᱝ ᱛᱟᱦᱮᱱ ᱠᱷᱟᱱ ᱫᱚ ᱵᱟᱧᱪᱟᱣ ᱫᱚ ᱟᱹᱰᱤ ᱜᱮ ᱟᱱᱟᱴᱟ᱾ ᱱᱤᱭᱟᱹ ᱜᱮ ᱤᱧ ᱫᱩᱧ ᱢᱮᱛᱟ ᱠᱚᱣᱟ ᱡᱮ ᱠᱟᱛᱷᱟ ᱟᱵᱚᱣᱟᱜ ᱤᱭᱩᱱᱤᱴᱤ ᱡᱟᱛᱮ ᱛᱟᱦᱮᱱ ᱛᱟᱵᱚᱱ ᱢᱟ ᱥᱮ ᱢᱤᱫ ᱥᱩᱛᱟᱹᱢ ᱛᱮ ᱡᱟᱛᱮ ᱡᱟᱦᱟᱸ ᱜᱟᱞᱟᱝ ᱠᱟᱜ ᱞᱮᱠᱟ ᱜᱮᱵᱚᱱ ᱛᱟᱦᱮᱱ ᱢᱟ, ᱱᱤᱭᱟᱹ ᱜᱮ ᱤᱧ ᱫᱩᱧ ᱢᱮᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱦᱮᱸ, ᱡᱚᱦᱟᱨ ᱜᱮ᱾ ᱟᱹᱞᱤᱧ ᱫᱚ ᱱᱟᱦᱟᱜ ᱥᱩᱠᱞᱟᱞ ᱦᱮᱢᱵᱨᱚᱢ, ᱱᱚᱣᱟ ᱵᱤᱨ ᱥᱤᱫᱩ ᱱᱟᱜᱟᱨ ᱠᱚᱝᱠᱟᱴᱚᱞᱟ ᱟᱹᱛᱩ ᱨᱤᱱᱤᱡ ᱡᱚᱜᱽ ᱢᱟᱹᱡᱷᱤ ᱵᱟᱵᱟ᱾